ᱡᱚᱦᱟᱨ ᱜᱮ ᱥᱟᱱᱟᱢ ᱠᱚ, ᱱᱤᱭᱟᱹ ANH news ᱵᱮᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱤᱫᱴᱮᱱ ᱜᱚᱢᱠᱮᱧ ᱧᱟᱢ ᱟᱠᱟᱫᱮᱭᱟ, ᱡᱮ ᱵᱚᱞᱮ ᱞᱳᱦᱤᱭᱟ ᱥᱚᱪᱪᱷ ᱵᱤᱦᱟᱨ ᱚᱵᱷᱤᱭᱟᱱ ᱢᱤᱫᱴᱮᱱ ᱪᱟᱞᱟᱜ ᱠᱟᱱᱟ᱾ ᱱᱤᱭᱟᱹ ᱫᱚ ᱵᱚᱞᱮ ᱥᱟᱯᱷᱟᱭ ᱠᱚᱨᱢᱪᱟᱨᱤ ᱞᱮᱠᱟ ᱵᱚᱞᱮ ᱟᱢ ᱧᱮᱞᱮ ᱠᱟᱱᱟ᱾ ᱱᱩᱭ ᱫᱚᱭ ᱵᱟᱲᱟᱭ ᱧᱮᱞ ᱴᱷᱤᱠᱟᱹᱭ ᱠᱟᱱ ᱠᱷᱟᱡ ᱯᱮ, ᱱᱩᱭ ᱫᱚᱭ ᱚᱱᱤᱞ ᱢᱟᱨᱟᱱᱰᱤ ᱠᱟᱱᱟᱭ, ᱡᱚ ᱥᱚᱪᱪᱷ ᱚᱵᱷᱤᱭᱟᱱ ᱮ ᱪᱟᱞᱟᱣ ᱮᱫᱟ᱾ ᱟᱪᱪᱷᱟ ᱜᱚᱢᱠᱮ, ᱱᱤᱭᱟᱹ ᱨᱮ ᱵᱚᱞᱮ ᱟᱵᱮᱱ ᱚᱠᱟ ᱠᱷᱚᱱ ᱵᱮᱱ ᱧᱟᱢ ᱠᱮᱫᱟ ᱟᱨ ᱪᱮᱫ ᱟᱫᱷᱟᱨ ᱛᱮ ᱟᱵᱮᱱ ᱪᱮᱫ ᱵᱮᱱ ᱠᱟᱹᱢᱤᱭᱮᱫᱟ ᱱᱤᱭᱟᱹ? ᱱᱚᱣᱟ ᱫᱚ ᱢᱤᱫᱴᱟᱝ ᱵᱤᱦᱟᱨ ᱥᱚᱨᱠᱟᱨᱟᱜ ᱢᱤᱫᱴᱟᱝ ᱚᱵᱷᱤᱭᱟᱱ ᱠᱟᱱᱟ, ᱞᱳᱦᱤᱭᱟ ᱥᱚᱪᱪᱷ ᱵᱤᱦᱟᱨ ᱚᱵᱷᱤᱭᱟᱱ᱾ ᱱᱚᱣᱟ ᱠᱚ ᱛᱚᱦᱚᱛ ᱫᱚ ᱵᱚᱞᱮ ᱟᱵᱚ ᱥᱟᱦᱨᱤ ᱮᱞᱟᱠᱟ, ᱟᱵᱚ ᱜᱟᱶ ᱫᱮᱦᱟᱛ ᱥᱟᱯᱷᱟ ᱥᱟᱹᱯᱷᱤ ᱛᱟᱦᱮᱱ, ᱠᱩᱞᱦᱤ ᱠᱚ, ᱟᱛᱳ ᱠᱚ ᱡᱮᱢᱚᱱ ᱦᱚᱲ ᱠᱚ ᱥᱟᱨᱦᱟᱣ, ᱡᱮᱢᱚᱱ ᱱᱚᱣᱟ ᱟᱛᱳ ᱫᱚ ᱥᱟᱯᱷ ᱥᱟᱯᱷᱟᱭ ᱜᱮᱭᱟ᱾ ᱟᱪᱪᱷᱟ᱾ ᱱᱚᱣᱟ 13 ᱱᱚᱢᱵᱚᱨ ᱣᱟᱨᱰ ᱰᱟᱱᱰᱠᱳᱲᱟ ᱯᱚᱧᱪᱟᱭᱮᱛ ᱨᱮ ᱞᱟᱦᱟᱛᱮ ᱯᱩᱱᱭᱟ ᱠᱟᱹᱢᱤᱭᱟᱜ ᱥᱤᱞᱮᱠᱥᱚᱱ ᱦᱩᱭ ᱞᱮᱱᱟ, ᱟᱫᱚ ᱩᱱᱠᱩ ᱫᱚ ᱵᱟᱠᱚ ᱠᱟᱹᱢᱤᱭᱮᱫᱟ᱾ ᱟᱪᱪᱷᱟ᱾ ᱟᱫᱚ ᱵᱟᱝ ᱠᱟᱹᱢᱤᱜ ᱠᱟᱱ ᱠᱷᱟᱡ ᱛᱷᱚᱲᱟ ᱮᱱᱛᱮ ᱤᱧ ᱦᱩᱫᱤᱥ ᱠᱮᱫᱟ, ᱡᱚᱵᱠᱤ ᱟᱵᱚᱨᱮᱱ ᱢᱚᱦᱟᱛᱢᱟ ᱜᱟᱱᱫᱷᱤ ᱨᱟᱥᱴᱨᱚᱯᱤᱛᱟ, ᱩᱱᱤ ᱡᱚᱵ ᱥᱟᱯᱷᱟᱭ ᱨᱮᱱᱟᱜ ᱡᱳᱨᱮ ᱮᱢᱟᱜ ᱛᱟᱦᱮᱸᱫ ᱯᱟᱹᱦᱤᱞ ᱨᱮ, ᱩᱱᱤ ᱡᱚᱛᱚ ᱞᱮᱠᱟᱱᱟᱜ ᱥᱟᱯᱷᱟᱭ ᱥᱮ ᱡᱚᱛᱚ ᱞᱮᱠᱟᱱᱟᱜ ᱠᱟᱪᱨᱟᱭ ᱩᱴᱷᱟᱹᱣ ᱟᱠᱟᱫᱼᱟ᱾ ᱛᱚ ᱚᱱᱟ ᱤᱭᱟᱹᱛᱮᱧ ᱢᱮᱱ ᱠᱮᱫᱟ, ᱵᱟᱝ, ᱥᱚᱢᱟᱡᱽ ᱨᱮ ᱥᱟᱯᱷ ᱥᱟᱯᱷᱟᱭ ᱫᱚᱦᱚᱭ ᱞᱟᱹᱜᱤᱫ ᱫᱚ ᱟᱯᱱᱟᱨ ᱜᱮ ᱦᱤᱡᱩᱜ ᱦᱩᱭᱩᱜᱼᱟ᱾ ᱟᱨ ᱥᱮᱛᱟᱜ ᱥᱮᱛᱟᱜ 2 ᱜᱷᱚᱱᱴᱟ ᱠᱟᱹᱢᱤ ᱦᱩᱭᱩᱜ ᱠᱟᱱᱟ, ᱟᱨ ᱱᱚᱣᱟ ᱞᱳᱦᱤᱭᱟ ᱥᱚᱪᱪᱷ ᱵᱤᱦᱟᱨ ᱚᱵᱷᱤᱭᱟᱱ ᱨᱮ ᱤᱧ ᱠᱟᱹᱢᱤ ᱞᱮᱠᱟᱛᱤᱧ ᱠᱟᱹᱢᱤ ᱠᱟᱱᱟ᱾ ᱟᱪᱪᱷᱟ, ᱟᱪᱪᱷᱟ, ᱱᱤᱭᱟᱹ ᱥᱟᱹᱦᱤ ᱜᱮ ᱟᱵᱚ ᱥᱚᱢᱟᱡᱽ ᱨᱮ ᱵᱚᱞᱮ ᱠᱟᱪᱨᱟ ᱪᱟᱵᱟᱜᱼᱟ? ᱚᱱᱟ ᱫᱚ ᱪᱟᱵᱟᱜᱼᱟ ᱥᱮ ᱵᱟᱝ ᱪᱟᱵᱟᱜᱼᱟ, ᱱᱚᱣᱟ ᱫᱚ ᱟᱫᱢᱤᱭᱟᱜ ᱥᱳᱪ ᱠᱟᱱᱟ᱾ ᱟᱨ ᱡᱟᱦᱟᱸ ᱞᱮᱠᱟᱛᱮ ᱵᱤᱦᱟᱨ ᱥᱚᱨᱠᱟᱨᱟᱜ ᱥᱳᱪ ᱠᱟᱱᱟ, ᱩᱱᱤᱭᱟᱜ ᱫᱚ ᱢᱮᱱ ᱠᱟᱱᱟ ᱵᱚᱞᱮ ᱜᱟᱹᱞᱤ ᱥᱚᱲᱚᱠ ᱠᱚ ᱥᱟᱯᱷᱟ ᱛᱟᱦᱮᱱ ᱠᱷᱟᱡ ᱫᱚ ᱨᱩᱣᱟᱹ ᱦᱟᱹᱥᱩ, ᱵᱚᱨ ᱵᱤᱢᱟᱨᱤ ᱠᱷᱚᱱ ᱵᱟᱧᱪᱟᱣ ᱵᱚ ᱛᱟᱦᱮᱱᱟ, ᱟᱭᱢᱟ ᱞᱮᱠᱟᱱ ᱠᱤᱴᱟᱱᱩ ᱵᱟᱠᱚ ᱩᱛᱯᱚᱱᱚᱜᱼᱟ᱾ ᱟᱪᱪᱷᱟ᱾ ᱛᱚ ᱵᱚᱞᱮ ᱡᱟᱫᱟᱛᱟᱨ ᱢᱤᱫᱴᱮᱱ ᱠᱟᱛᱷᱟ ᱱᱚᱰᱮᱧ ᱮᱦᱚᱵᱟ, ᱵᱚᱞᱮ ᱡᱟᱫᱟᱛᱟᱨ ᱥᱚᱦᱚᱨ ᱨᱮ ᱵᱚᱞᱮ ᱩᱱᱟᱹᱜ ᱠᱟᱪᱨᱟ ᱛᱟᱦᱮᱱ ᱠᱟᱱᱟ, ᱚᱱᱟ ᱵᱟᱠᱚ ᱥᱟᱯᱷᱟ ᱫᱟᱲᱮᱭᱟᱜᱼᱟ᱾ ᱵᱚᱞᱮ ᱫᱮᱦᱟᱛ ᱨᱮᱢᱟ ᱩᱱᱟᱹᱜ ᱠᱟᱪᱨᱟ ᱦᱚᱸ ᱵᱟᱝ ᱛᱟᱦᱮᱱ ᱠᱟᱱ᱾ ᱟᱢ ᱧᱮᱞ ᱠᱟᱱ ᱜᱮᱭᱟ, ᱫᱮᱦᱟᱛ ᱨᱮ ᱩᱱᱟᱹᱜ ᱠᱟᱪᱨᱟ ᱵᱟᱝ, ᱡᱟᱫᱟᱛᱟᱨ ᱥᱚᱦᱚᱨ ᱨᱮ ᱡᱮ ᱩᱱᱟᱹᱜ ᱠᱟᱪᱨᱟ ᱛᱟᱦᱮᱱ ᱠᱟᱱᱟ, ᱵᱚᱞᱮ ᱠᱚᱱᱴᱨᱳᱞ ᱢᱩᱥᱠᱤᱞ ᱜᱮᱭᱟ᱾ ᱚᱱᱟ ᱵᱟᱨᱮᱛᱮ ᱟᱵᱮᱱ ᱪᱮᱫ ᱢᱮᱱ ᱠᱮᱭᱟ? ᱚᱸᱰᱮ ᱫᱚ ᱥᱚᱦᱚᱨ ᱢᱟ ᱥᱚᱦᱚᱨ ᱠᱟᱱ ᱜᱮ, ᱚᱸᱰᱮ ᱪᱟᱞᱟᱣ ᱠᱟᱛᱮ ᱦᱚᱲ ᱦᱚᱸᱠᱚ ᱵᱟᱥᱟᱜ ᱠᱟᱱᱟ ᱛᱷᱚᱨ᱾ ᱟᱵᱚ ᱫᱮᱦᱟᱛᱤᱭᱟ ᱦᱚᱲ ᱜᱮ, ᱟᱫᱚ ᱚᱸᱰᱮ ᱵᱚᱞᱮ ᱠᱚᱱᱴᱨᱳᱞ ᱠᱚ ᱵᱟᱦᱨᱮᱜ ᱠᱟᱱᱟ᱾ ᱠᱚᱱᱴᱨᱳᱞ ᱠᱚ ᱵᱟᱦᱨᱮᱜ ᱠᱟᱱᱛᱮ ᱚᱸᱰᱮ ᱵᱟᱝ ᱠᱚ ᱥᱟᱢᱵᱲᱟᱣ ᱫᱟᱲᱮᱭᱟᱜ ᱠᱟᱱᱟ᱾ ᱚᱱᱟ ᱤᱭᱟᱹᱛᱮ ᱚᱸᱰᱮ ᱵᱤᱢᱟᱨᱤ ᱯᱟᱭᱫᱟᱜ ᱠᱟᱱ ᱜᱮᱭᱟ ᱟᱨ ᱠᱟᱪᱨᱟ ᱦᱚᱸ ᱡᱟᱢᱟᱜ ᱠᱟᱱ ᱜᱮᱭᱟ᱾ ᱛᱤᱱᱟᱹᱜ ᱠᱚ ᱪᱤᱠᱟᱹᱭᱟ ᱱᱚᱜᱚᱨ ᱱᱤᱜᱚᱢ ᱦᱚᱸ? ᱟᱵᱚ ᱫᱮᱦᱟᱛ ᱨᱮ ᱚᱱᱠᱟ ᱫᱚ ᱵᱟᱹᱱᱩᱜᱼᱟ ᱠᱟᱪᱨᱟ ᱫᱚ, ᱢᱮᱱᱠᱷᱟᱱ ᱮᱱᱦᱚᱸ ᱠᱟᱹᱴᱤᱡ ᱢᱟᱹᱴᱤᱡ ᱱᱚᱣᱟ ᱯᱚᱞᱚᱛᱷᱤᱱ ᱠᱚ, ᱠᱩᱴ ᱠᱚ, ᱱᱚᱣᱟ ᱠᱚ ᱡᱟᱢᱟ ᱠᱟᱛᱮ ᱰᱮᱞᱟᱣ ᱫᱟᱹᱧ ᱟᱨ ᱴᱳᱴᱳ ᱦᱤᱡᱩᱜ ᱠᱟᱱᱟ, ᱴᱳᱴᱳ ᱛᱮᱠᱚ ᱤᱫᱤᱭᱮᱫᱟ᱾ ᱟᱪᱪᱷᱟ, ᱴᱷᱤᱠ ᱜᱮᱭᱟ᱾ ᱟᱪᱪᱷᱟ, ᱟᱯᱮ ᱯᱮ ᱧᱮᱞ ᱦᱚᱪᱚᱭᱮ ᱯᱮ ᱞᱟᱦᱟ ᱪᱮᱫ ᱞᱮᱠᱟ ᱩᱱᱤᱭᱟᱜ ᱠᱟᱹᱢᱤ ᱜᱮᱛᱟᱭᱟ᱾ ᱪᱟᱞᱟᱜ ᱚᱠᱟ ᱥᱮᱱᱟᱜ ᱠᱟᱱ ᱛᱤᱧᱟᱹ᱾ ᱟᱹᱜᱩ ᱛᱮᱭᱟᱨ ᱠᱟᱛᱮ᱾ ᱦᱮᱸ, ᱦᱟᱯᱮ, ᱦᱟᱯᱮ᱾ ᱦᱮᱸ, ᱦᱤᱡᱩᱜ ᱢᱮ᱾ ᱟᱯᱮ ᱯᱮ ᱧᱮᱞᱮ ᱠᱟᱱᱟ, ᱰᱷᱮᱠᱟ ᱤᱫᱤᱭᱮᱫᱟᱭ᱾ ᱟᱨ ᱦᱟᱯᱮ ᱠᱟᱪᱨᱟᱧ ᱧᱮᱞ ᱦᱚᱪᱚᱭᱮᱫ ᱯᱮᱭᱟ ᱫᱮᱦᱟᱛ ᱨᱮᱱᱟᱜ᱾ ᱦᱮᱸ, ᱚᱱᱟ ᱠᱚ ᱡᱚ ᱟᱵᱚ ᱥᱚᱢᱟᱡᱽ ᱨᱮ ᱡᱚ ᱵᱟᱲᱜᱮ ᱠᱚ ᱜᱤᱰᱤᱭᱟ ᱛᱚ, ᱚᱱᱟ ᱱᱤᱛᱚᱜ ᱤᱫᱤ ᱟᱹᱜᱩ, ᱤᱫᱤ ᱜᱤᱰᱤ ᱠᱟᱜ ᱠᱟᱱᱟ᱾ ᱱᱤᱭᱟᱹ ᱚᱠᱟᱢ ᱡᱚᱢᱟᱭᱮᱫᱟ ᱟᱢ? ᱤᱧ ᱱᱚᱣᱟᱧ ᱡᱚᱢᱟᱭᱟ ᱦᱟᱸᱰᱮ ᱠᱟᱪᱨᱟ ᱯᱨᱚᱵᱚᱱᱫᱷᱚᱠ, ᱡᱟᱦᱟᱸ ᱫᱚ ᱥᱟᱜᱟᱨᱯᱩᱨ ᱨᱮ ᱢᱮᱱᱟᱜᱼᱟ, ᱡᱟᱦᱟᱸ ᱫᱚ ᱰᱟᱱᱰᱠᱷᱚᱨᱟ ᱯᱚᱧᱪᱟᱭᱮᱛ ᱨᱮ ᱠᱟᱪᱨᱟ ᱯᱨᱚᱵᱚᱱᱫᱷᱚᱠ ᱵᱮᱱᱟᱣ ᱟᱠᱟᱱᱟ, ᱚᱸᱰᱮ ᱜᱮ ᱱᱚᱣᱟ ᱡᱟᱢᱟᱜ ᱠᱟᱱᱟ᱾ 14 ᱣᱟᱨᱰ ᱨᱮᱱᱟᱜ᱾ 14 ᱣᱟᱨᱰ ᱨᱮᱱᱟᱜ ᱚᱸᱰᱮ? 14 ᱣᱟᱨᱰ ᱨᱮ ᱠᱟᱪᱨᱟ ᱡᱟᱢᱟᱜ ᱠᱟᱱᱟ, ᱚᱸᱰᱮ ᱜᱮ ᱠᱟᱪᱨᱟ ᱯᱨᱚᱵᱚᱱᱫᱷᱚᱠ ᱨᱮ ᱢᱮᱱᱟᱜ ᱠᱚᱣᱟ ᱠᱟᱹᱨᱢᱤ, ᱩᱱᱠᱩ ᱠᱚ ᱵᱷᱮᱜᱟᱨ ᱵᱷᱮᱜᱟᱨ ᱠᱚ ᱫᱚᱦᱚᱭᱮᱫ ᱠᱟᱱᱟ ᱟᱨ ᱱᱚᱣᱟ ᱫᱚ ᱟᱜᱮ ᱠᱚ ᱵᱷᱮᱡᱟᱣ ᱮᱫᱟ᱾ ᱟᱪᱪᱷᱟ, ᱴᱷᱤᱠ ᱜᱮᱭᱟ᱾